ᱡᱚᱛᱚ ᱠᱚᱜᱮ ᱡᱚᱦᱟᱨ᱾ ᱤᱧ ᱠᱟᱞᱮᱥᱥᱚᱨ ᱠᱩᱢᱟᱨ ᱟᱨ ᱟᱯᱮ ᱯᱮ ᱧᱮᱞᱮᱫ ᱠᱟᱱ ᱛᱟᱵᱚᱱᱟ ᱥᱟᱱᱛᱟᱲᱤ ᱴᱮᱠᱱᱤᱠᱮᱞ ᱯᱷᱨᱮᱱᱰ ᱪᱮᱱᱮᱞ᱾ ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ ᱟᱵᱚ ᱳᱯᱳ ᱢᱳᱵᱟᱭᱤᱞ ᱨᱮᱱᱟᱜ ᱯᱷᱚᱱᱴ ᱪᱮᱫ ᱞᱮᱠᱟ ᱵᱚᱱ ᱪᱮᱧᱡᱟ, ᱥᱮᱴᱤᱝ ᱨᱮᱱᱟᱜ ᱯᱷᱚᱱᱴ ᱥᱮ ᱰᱤᱥᱯᱞᱮ ᱯᱷᱚᱱᱴ ᱪᱮᱫ ᱞᱮᱠᱟ ᱵᱚᱱ ᱪᱮᱧᱡᱟ, ᱛᱮᱦᱮᱧ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱛᱚ ᱯᱷᱨᱮᱱᱰᱥ, ᱱᱤᱭᱟᱹ ᱵᱷᱤᱰᱤᱭᱳ ᱮᱛᱚᱦᱚᱵ ᱢᱟᱲᱟᱝ ᱨᱮ ᱡᱩᱫᱤ ᱱᱚᱣᱟ ᱪᱮᱱᱮᱞ ᱨᱮ ᱟᱯᱮ ᱱᱟᱣᱟ ᱜᱮ ᱯᱮ ᱢᱮᱱᱟᱜ ᱯᱮ ᱠᱷᱟᱡ, ᱟᱨᱟᱜ ᱵᱚᱴᱚᱱ ᱞᱤᱝᱠ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱜᱷᱟᱱᱴᱤ ᱪᱤᱱᱦᱟᱹ ᱫᱟᱵᱟᱣ ᱯᱮ, ᱡᱮᱢᱚᱱ ᱱᱚᱝᱠᱟ ᱱᱟᱣᱟ ᱵᱷᱤᱰᱤᱭᱳᱧ ᱟᱯᱞᱳᱰ ᱠᱷᱟᱡ ᱤᱧᱟᱹᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱟᱯᱮ ᱴᱷᱮᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱡᱚᱛᱚ ᱠᱷᱚᱱ ᱢᱟᱲᱟᱝ ᱯᱮ ᱧᱮᱞ ᱫᱟᱲᱮᱭᱟᱜᱼᱟ᱾ ᱢᱟ ᱫᱮᱞᱟ ᱛᱚᱵᱮ ᱱᱤᱭᱟᱹ ᱴᱨᱤᱠᱥ ᱵᱚᱱ ᱥᱩᱨᱩᱭᱟ᱾ ᱛᱚ ᱯᱷᱨᱮᱱᱰᱥ, ᱡᱚᱛᱚ ᱠᱷᱚᱱ ᱢᱟᱲᱟᱝ ᱟᱵᱚ ᱛᱷᱤᱢ ᱥᱴᱳᱨ ᱮᱯ ᱪᱟᱞᱟᱜ ᱦᱩᱭᱩᱜ ᱛᱟᱵᱚᱱᱟ᱾ ᱯᱷᱨᱮᱱᱰᱥ, ᱡᱩᱫᱤ ᱟᱯᱮ ᱢᱳᱵᱟᱭᱤᱞ ᱨᱮ ᱛᱷᱤᱢ ᱥᱴᱳᱨ ᱵᱟᱹᱱᱩᱜ ᱠᱷᱟᱡ ᱯᱷᱨᱮᱱᱰᱥ, ᱳᱯᱳ ᱮᱯ ᱢᱟᱨᱠᱮᱴ ᱠᱷᱚᱡ ᱱᱤᱭᱟᱹ ᱰᱟᱣᱩᱱᱞᱳᱰ ᱛᱟᱵᱚᱱ ᱯᱮ ᱯᱷᱨᱮᱱᱰᱥ, ᱤᱱᱥᱴᱚᱞ ᱛᱟᱵᱚᱱ ᱯᱮ ᱯᱷᱨᱮᱱᱰᱥ᱾ ᱱᱤᱭᱟᱹ ᱡᱟᱫᱟᱛᱟᱨ ᱮᱯ ᱫᱚ ᱯᱷᱨᱮᱱᱰᱥ ᱱᱤᱭᱟᱹ ᱢᱳᱵᱟᱭᱤᱞ ᱦᱟᱛᱟᱣ ᱛᱚᱨᱟ ᱢᱳᱵᱟᱭᱤᱞ ᱨᱮ ᱞᱳᱰ ᱜᱮ ᱛᱟᱦᱮᱱ ᱠᱟᱱᱟ ᱯᱷᱨᱮᱱᱰᱥ᱾ ᱤᱧᱟᱹᱜ ᱫᱚ ᱦᱟᱛᱟᱣ ᱛᱚᱨᱟ ᱜᱮ ᱢᱳᱵᱟᱭᱤᱞ ᱨᱮ ᱱᱤᱭᱟᱹ ᱫᱚ ᱚᱱᱠᱟ ᱤᱱᱥᱴᱚᱞ ᱜᱮ ᱛᱟᱦᱮᱸ ᱠᱟᱱᱟ ᱯᱷᱨᱮᱱᱰᱥ᱾ ᱫᱮᱞᱟ ᱯᱷᱨᱮᱱᱰᱥ, ᱱᱤᱭᱟᱹ ᱮᱯ ᱵᱚᱱ ᱳᱯᱮᱱᱟ᱾ ᱛᱚ ᱯᱷᱨᱮᱱᱰᱥ, ᱵᱚᱱ ᱧᱮᱞᱮᱫ ᱠᱟᱱᱟ ᱟᱵᱚ ᱥᱟᱢᱟᱝ ᱨᱮ ᱱᱤᱭᱟᱹ ᱛᱷᱤᱢ ᱥᱴᱳᱨ ᱮᱯ ᱱᱚᱝᱠᱟ ᱳᱯᱮᱱᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱱᱚᱰᱮ ᱞᱟᱛᱟᱨ ᱵᱚᱱ ᱧᱮᱞᱮᱫ ᱠᱟᱱ friends, themes, font, wallpaper, me. Friends, ᱡᱩᱫᱤ ᱟᱯᱮᱭᱟᱜ ᱢᱳᱵᱟᱭᱤᱞ ᱨᱮ ᱯᱷᱨᱮᱱᱰᱥ ᱯᱷᱚᱱᱴ ᱚᱯᱥᱚᱱ ᱵᱟᱝ ᱦᱤᱡᱩᱜ ᱠᱟᱱ ᱠᱷᱟᱡ ᱯᱷᱨᱮᱱᱰᱥ, ᱪᱮᱫ ᱞᱮᱠᱟ ᱵᱚᱱ ᱦᱮᱡ ᱦᱚᱪᱚᱭᱟ ᱯᱷᱨᱮᱱᱰᱥ, ᱚᱱᱟ ᱜᱮ ᱱᱤᱭᱟᱹ ᱵᱷᱤᱰᱤᱭᱳ ᱨᱤᱧ ᱞᱟᱹᱭ ᱟᱵᱚᱱᱟ᱾ ᱟᱨ ᱪᱮᱫ ᱞᱮᱠᱟ ᱟᱵᱚ ᱯᱷᱚᱱᱴ ᱵᱚᱱ ᱪᱮᱧᱡᱟ ᱯᱷᱨᱮᱱᱰᱥ, ᱚᱱᱮ ᱡᱮ ᱚᱱᱠᱟ ᱠᱚᱨᱱᱟᱨ ᱵᱚᱱ ᱧᱮᱞᱮᱫ ᱠᱟᱱ ᱢᱤ, ᱚᱱᱟ ᱨᱮᱵᱚᱱ ᱠᱞᱤᱠᱟ᱾ ᱤᱱᱟᱹ ᱠᱟᱛᱮ ᱵᱚᱱ ᱧᱮᱞᱮᱫ ᱠᱟᱱ ᱯᱷᱨᱮᱱᱰᱥ, ᱱᱚᱰᱮ ᱡᱚᱛᱚ ᱠᱷᱚᱡ ᱪᱚᱴ ᱨᱮ ᱥᱟᱭᱤᱱ ᱤᱱ, ᱚᱸᱰᱮ ᱵᱚᱱ ᱪᱟᱞᱟᱜᱼᱟ ᱯᱷᱨᱮᱱᱰᱥ᱾ ᱡᱚᱛᱚ ᱠᱷᱚᱡ ᱢᱟᱲᱟᱝ ᱱᱤᱭᱟᱹ ᱮᱯ ᱨᱮ ᱟᱵᱚ ᱡᱚᱛᱚ ᱠᱷᱚᱡ ᱢᱟᱲᱟᱝ ᱥᱟᱭᱤᱱ ᱤᱱ ᱦᱩᱭᱩᱜ ᱛᱟᱵᱚᱱᱟ ᱯᱷᱨᱮᱱᱰᱥ᱾ ᱤᱱᱟᱹ ᱠᱟᱛᱮ ᱯᱷᱨᱮᱱᱰᱥ, ᱱᱚᱰᱮ ᱵᱚᱱ ᱧᱮᱞᱮᱫ ᱠᱟᱱ ᱯᱷᱨᱮᱱᱰᱥ, ᱱᱚᱰᱮ ᱟᱵᱚ ᱢᱳᱵᱟᱭᱤᱞ ᱱᱚᱢᱵᱚᱨ ᱟᱨ ᱵᱟᱠᱷᱟᱡ ᱤᱢᱮᱞ ᱮᱰᱨᱮᱥ ᱱᱚᱰᱮ ᱚᱞ ᱦᱩᱭᱩᱜ ᱛᱟᱵᱚᱱᱟ ᱯᱷᱨᱮᱱᱰᱥ᱾ ᱯᱷᱨᱮᱱᱰᱥ, ᱤᱧ ᱫᱚ ᱱᱚᱰᱮ ᱢᱳᱵᱟᱭᱤᱞ ᱱᱚᱢᱵᱚᱨ ᱮᱢ ᱠᱟᱛᱮ ᱵᱚᱞᱮ ᱥᱟᱭᱤᱱ ᱤᱱ ᱵᱚᱞᱮ ᱮᱠᱟᱣᱩᱱᱴ ᱠᱷᱩᱞᱟᱹᱣ ᱠᱟᱛᱮ ᱤᱧ ᱩᱫᱩᱜ ᱯᱮᱭᱟ ᱯᱷᱨᱮᱱᱰᱥ᱾ ᱱᱚᱰᱮ ᱢᱳᱵᱟᱭᱤᱞ ᱱᱚᱢᱵᱚᱨ ᱤᱧ ᱰᱟᱞᱟᱣ ᱞᱮᱫᱟ ᱯᱷᱨᱮᱱᱰᱥ, ᱟᱯᱮ ᱱᱚᱰᱮ ᱢᱳᱵᱟᱭᱤᱞ ᱱᱚᱢᱵᱚᱨ ᱰᱟᱞᱟᱣ ᱯᱮ ᱟᱨ ᱵᱟᱠᱷᱟᱡ ᱤᱢᱮᱞ ᱮᱰᱨᱮᱥ ᱰᱟᱞᱟᱣ ᱯᱮ᱾ ᱤᱧ ᱫᱚ ᱱᱚᱰᱮ ᱢᱳᱵᱟᱭᱤᱞ ᱱᱚᱢᱵᱚᱨ ᱤᱧ ᱰᱟᱞᱟᱣ ᱮᱫᱟ᱾ ᱤᱱᱟᱹ ᱠᱟᱛᱮ ᱚᱱᱟ ᱠᱷᱚᱡ ᱞᱟᱛᱟᱨ ᱨᱮ ᱯᱷᱨᱮᱱᱰᱥ ᱟᱵᱚ ᱢᱤᱫᱴᱮᱡ ᱯᱟᱥᱯᱳᱨᱴ ᱚᱸᱰᱮ ᱵᱮᱱᱟᱣ ᱦᱩᱭᱩᱜ ᱛᱟᱵᱚᱱᱟ ᱯᱷᱨᱮᱱᱰᱥ᱾ ᱛᱟᱨᱯᱚᱨᱮ ᱡᱮ ᱚᱱᱟ ᱯᱟᱥᱯᱳᱨᱴ ᱵᱚᱱ ᱰᱟᱞᱟᱣᱟ ᱯᱷᱨᱮᱱᱰᱥ᱾ ᱰᱟᱞᱟᱣ ᱠᱟᱛᱮ ᱤᱱᱟᱹ ᱠᱟᱛᱮ ᱯᱷᱨᱮᱱᱰᱥ ᱚᱸᱰᱮ ᱥᱟᱭᱤᱱ ᱤᱱ ᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱱᱚᱰᱮ ᱟᱵᱚᱣᱟᱜ ᱮᱠᱟᱣᱩᱱᱴ ᱵᱮᱱᱟᱣ ᱴᱷᱤᱠ ᱠᱟᱱᱟ ᱯᱷᱨᱮᱱᱰᱥ᱾ ᱱᱚᱰᱮ ᱯᱷᱨᱮᱱᱰᱥ ᱮᱠᱟᱣᱩᱱᱴ ᱵᱮᱱᱟᱣ ᱴᱷᱤᱠ ᱠᱟᱱᱟ ᱯᱷᱨᱮᱱᱰᱥ᱾ ᱱᱚᱰᱮ ᱟᱵᱚ ᱯᱷᱳᱴᱳ ᱵᱚᱱ ᱞᱟᱜᱟᱣ ᱫᱟᱲᱮᱭᱟᱜᱼᱟ ᱯᱷᱨᱮᱱᱰᱥ᱾ ᱱᱚᱰᱮ ᱵᱮᱠ ᱦᱮᱡ ᱠᱟᱛᱮ ᱯᱷᱨᱮᱱᱰᱥ ᱞᱟᱛᱟᱨ ᱨᱮ ᱯᱷᱚᱱᱴ ᱵᱚᱱ ᱧᱮᱞᱮᱫ ᱠᱟᱱ ᱯᱷᱨᱮᱱᱰᱥ, ᱚᱱᱟ ᱨᱮᱵᱚᱱ ᱠᱞᱤᱠᱟ᱾ ᱠᱞᱤᱠ ᱠᱟᱛᱮ ᱯᱷᱨᱮᱱᱰᱥ ᱵᱚᱱ ᱧᱮᱞᱮᱫ ᱠᱟᱱ ᱟᱭᱢᱟ ᱚᱯᱥᱮᱱ ᱨᱮ ᱯᱷᱚᱱᱴ ᱦᱮᱡ ᱮᱱᱟ ᱯᱷᱨᱮᱱᱰᱥ᱾ ᱦᱮᱡ ᱠᱟᱛᱮ ᱯᱷᱨᱮᱱᱰᱥ ᱱᱚᱰᱮ ᱧᱮᱞᱚᱜ ᱠᱟᱱ ᱰᱟᱣᱩᱱᱞᱳᱰ ᱨᱮᱱᱟᱜ ᱚᱯᱥᱮᱱ ᱯᱷᱨᱮᱱᱰᱥ, ᱱᱚᱰᱮ ᱧᱮᱞᱚᱜ ᱠᱟᱱ ᱯᱷᱨᱮᱱᱰᱥ ᱰᱟᱣᱩᱱᱞᱳᱰ ᱚᱯᱥᱮᱱ ᱨᱮ ᱦᱤᱡᱩᱜ ᱠᱟᱱ ᱯᱷᱨᱮᱱᱰᱥ᱾ ᱚᱱᱟ ᱨᱮᱵᱚᱱ ᱠᱞᱤᱠᱟ ᱯᱷᱨᱮᱱᱰᱥ᱾ ᱢᱤᱫᱴᱮᱡ ᱯᱷᱨᱮᱱᱰᱥ ᱠᱞᱤᱠ ᱛᱮᱧ ᱩᱫᱩᱜ ᱟᱯᱮ ᱠᱟᱱᱟ᱾ ᱤᱧ ᱫᱚ ᱱᱚᱣᱟ ᱯᱷᱚᱱᱴ ᱤᱧ ᱠᱩᱥᱤᱭᱟᱫᱟ ᱯᱷᱨᱮᱱᱰᱥ᱾ ᱱᱤᱭᱟᱹ ᱰᱟᱣᱩᱱᱞᱳᱰ ᱨᱮᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱵᱚᱱ ᱧᱮᱞᱮᱫ ᱠᱟᱱᱟ ᱯᱷᱨᱮᱱᱰᱥ, ᱟᱵᱚ ᱱᱚᱰᱮ ᱱᱤᱭᱟᱹ ᱤᱱᱥᱴᱚᱞᱚᱜ ᱠᱟᱱᱟ ᱯᱷᱨᱮᱱᱰᱥ, ᱤᱱᱥᱴᱚᱞ ᱴᱷᱤᱠ ᱮᱱᱟ᱾ ᱱᱚᱰᱮᱢ ᱧᱮᱞᱮᱫ ᱠᱟᱱ ᱤᱱᱥᱴᱚᱞ ᱴᱷᱤᱠ ᱮᱱᱟ᱾ ᱤᱱᱟᱹ ᱠᱟᱛᱮ ᱞᱟᱛᱟᱨ ᱨᱮ ᱟᱯᱞᱟᱭ ᱵᱚᱱ ᱧᱮᱞᱮᱫ ᱠᱟᱱᱟ, ᱚᱱᱟ ᱟᱯᱞᱟᱭ ᱨᱮᱵᱚᱱ ᱠᱞᱤᱠᱟ᱾ ᱤᱱᱟᱹ ᱠᱟᱛᱮ ᱵᱚᱱ ᱧᱮᱞᱮᱫ ᱠᱟᱱᱟ ᱟᱵᱚᱣᱟᱜ ᱯᱷᱚᱱᱴ ᱱᱚᱝᱠᱟ ᱪᱮᱧᱡᱽ ᱮᱱᱟ᱾ ᱵᱮᱠ ᱵᱚᱱ ᱦᱤᱡᱩᱜᱼᱟ᱾ ᱟᱯᱮ ᱧᱮᱞᱮᱫ ᱠᱟᱱ ᱯᱷᱨᱮᱱᱰᱥ, ᱟᱵᱚᱣᱟᱜ ᱴᱮᱠᱥᱴ ᱯᱷᱚᱱᱴ ᱪᱮᱫ ᱞᱮᱠᱟ ᱪᱮᱧᱡᱽ ᱮᱱᱟ᱾ ᱥᱮᱴᱤᱝ ᱵᱚᱱ ᱦᱤᱡᱩᱜᱼᱟ ᱯᱷᱨᱮᱱᱰᱥ, ᱱᱚᱰᱮ ᱵᱚᱱ ᱧᱮᱞᱮᱫ ᱠᱟᱱᱟ ᱟᱵᱚᱣᱟᱜ ᱯᱷᱚᱱᱴ ᱪᱮᱫ ᱞᱮᱠᱟ ᱪᱮᱧᱡᱽ ᱮᱱᱟ ᱯᱷᱨᱮᱱᱰᱥ᱾ ᱯᱷᱨᱮᱱᱰᱥ, ᱟᱨ ᱢᱤᱫᱴᱮᱡ ᱯᱷᱚᱱᱴ ᱟᱯᱞᱟᱭ ᱠᱟᱛᱮᱧ ᱩᱫᱩᱜ ᱟᱯᱮ ᱠᱟᱱᱟ ᱯᱷᱨᱮᱱᱰᱥ᱾ ᱵᱮᱠ ᱵᱚᱱ ᱦᱤᱡᱩᱜᱼᱟ ᱯᱷᱨᱮᱱᱰᱥ, ᱟᱨ ᱛᱷᱤᱢ ᱥᱴᱳᱨ ᱵᱚᱱ ᱪᱟᱞᱟᱜᱼᱟ ᱟᱨᱦᱚᱸ᱾ ᱯᱷᱨᱮᱱᱰᱥ, ᱱᱤᱛᱚᱜ ᱯᱷᱨᱮᱱᱰᱥ ᱱᱤᱭᱟᱹᱴᱟᱜ ᱯᱷᱨᱮᱱᱰᱥ ᱯᱷᱚᱱᱴ ᱱᱤᱭᱟᱹᱴᱟᱜ ᱟᱯᱞᱟᱭ ᱠᱟᱛᱮᱧ ᱩᱫᱩᱜ ᱟᱯᱮ ᱠᱟᱱᱟ ᱯᱷᱨᱮᱱᱰᱥ᱾ ᱰᱟᱣᱩᱱᱞᱳᱰ ᱪᱤᱱᱦᱟᱹ ᱵᱚᱱ ᱧᱮᱞ ᱠᱟᱱᱟ, ᱵᱚᱱ ᱠᱞᱤᱠᱟ ᱯᱷᱨᱮᱱᱰᱥ᱾ ᱠᱞᱤᱠ ᱠᱟᱛᱮ ᱯᱷᱨᱮᱱᱰᱥ ᱱᱤᱭᱟᱹ ᱯᱷᱚᱱᱴ ᱰᱟᱣᱩᱱᱞᱳᱰ ᱠᱟᱱᱟ ᱯᱷᱨᱮᱱᱰᱥ᱾ ᱰᱟᱣᱩᱱᱞᱳᱰ ᱠᱟᱛᱮ ᱯᱷᱨᱮᱱᱰᱥ ᱟᱯᱞᱟᱭ ᱨᱮᱵᱚᱱ ᱠᱞᱤᱠᱟ ᱯᱷᱨᱮᱱᱰᱥ᱾ ᱱᱚᱰᱮ ᱟᱯᱞᱟᱭ ᱵᱚᱱ ᱧᱮᱞᱟ᱾ ᱤᱱᱟᱹ ᱠᱟᱛᱮ ᱵᱚᱱ ᱧᱮᱞᱮᱫ ᱠᱟᱱ ᱟᱵᱚᱣᱟᱜ ᱯᱷᱚᱱᱴ ᱱᱚᱰᱮ ᱪᱮᱧᱡᱽ ᱴᱷᱤᱠ ᱠᱟᱱᱟ᱾ ᱯᱷᱨᱮᱱᱰᱥ, ᱱᱤᱭᱟᱹ ᱵᱷᱤᱰᱤᱭᱳ ᱨᱤᱧ ᱞᱟᱹᱭᱟᱫ ᱵᱚᱱᱟ ᱟᱵᱚᱣᱟᱜ ᱢᱳᱵᱟᱭᱤᱞ ᱨᱮᱱᱟᱜ ᱯᱷᱚᱱᱴ ᱪᱮᱫ ᱞᱮᱠᱟ ᱵᱚᱱ ᱪᱮᱧᱡᱟ ᱯᱷᱨᱮᱱᱰᱥ᱾ ᱯᱷᱨᱮᱱᱰᱥ, ᱱᱤᱭᱟᱹ ᱵᱷᱤᱰᱤᱭᱳ ᱢᱚᱡᱽ ᱯᱮ ᱟᱹᱭᱠᱟᱹᱣ ᱠᱮᱫ ᱠᱷᱟᱡ ᱯᱷᱨᱮᱱᱰᱥ ᱞᱟᱭᱤᱠ, ᱥᱮᱭᱟᱨ, ᱠᱚᱢᱮᱱᱴ ᱛᱟᱵᱚᱱ ᱯᱷᱨᱮᱱᱰᱥ᱾ ᱯᱷᱨᱮᱱᱰᱥ, ᱱᱚᱰᱮ ᱵᱚᱱ ᱧᱮᱞᱮᱫ ᱠᱟᱱ ᱱᱤᱭᱟᱹ ᱠᱚ ᱯᱷᱨᱮᱱᱰᱥ, ᱱᱚᱰᱮ ᱛᱤᱱᱟᱹᱜ ᱯᱷᱚᱱᱴ ᱢᱮᱱᱟᱜ ᱯᱷᱨᱮᱱᱰᱥ, ᱡᱚᱛᱚ ᱫᱚ ᱯᱷᱨᱮᱱᱰᱥ ᱵᱟᱵᱚᱱ ᱮᱯᱞᱟᱭ ᱫᱟᱲᱮᱭᱟᱜᱼᱟ ᱯᱷᱨᱮᱱᱰᱥ᱾ ᱯᱷᱨᱮᱱᱰᱥ, ᱱᱤᱭᱟᱹ ᱡᱮᱭᱥᱮ ᱱᱤᱭᱟᱹ ᱵᱚᱱ ᱧᱮᱞᱮᱫ ᱠᱟᱱ ᱱᱤᱭᱟᱹ ᱠᱚ ᱯᱷᱨᱮᱱᱰᱥ, ᱱᱤᱭᱟᱹ ᱠᱚ ᱵᱟᱭ ᱨᱮᱱᱟᱜ ᱚᱯᱥᱮᱱ ᱦᱤᱡᱩᱜ ᱠᱟᱱ ᱯᱷᱨᱮᱱᱰᱥ, ᱱᱤᱭᱟᱹ ᱫᱚ ᱟᱵᱚ ᱯᱟᱨᱪᱮᱡᱽ ᱠᱟᱛᱮ ᱵᱚᱱ ᱮᱯᱞᱟᱭ ᱫᱟᱲᱮᱭᱟᱜᱼᱟ ᱯᱷᱨᱮᱱᱰᱥ᱾ ᱯᱷᱨᱤ ᱛᱮ ᱱᱤᱭᱟᱹ ᱠᱚᱫᱚ ᱵᱟᱵᱚᱱ ᱮᱯᱞᱟᱭ ᱫᱟᱲᱮᱭᱟᱜᱼᱟ ᱯᱷᱨᱮᱱᱰᱥ, ᱯᱟᱨᱪᱮᱡᱽ ᱱᱤᱭᱟᱹ ᱠᱚ ᱯᱷᱚᱱᱴ ᱮᱯᱞᱟᱭ ᱞᱟᱹᱜᱤᱫ ᱯᱷᱨᱮᱱᱰᱥ ᱟᱵᱚ ᱯᱟᱨᱪᱮᱡᱽ ᱦᱩᱭᱩᱜ ᱛᱟᱵᱚᱱᱟ ᱯᱷᱨᱮᱱᱰᱥ᱾ ᱯᱷᱨᱮᱱᱰᱥ, ᱟᱵᱚ ᱡᱟᱦᱟᱸᱴᱟᱜ ᱯᱷᱳᱱ ᱨᱮ ᱰᱟᱣᱩᱱᱞᱳᱰ ᱨᱮᱱᱟᱜ ᱚᱯᱥᱮᱱ ᱦᱤᱡᱩᱜᱼᱟ ᱯᱷᱨᱮᱱᱰᱥ, ᱡᱮᱞᱮᱠᱟ ᱯᱷᱨᱮᱱᱰᱥ ᱱᱤᱭᱟᱹᱴᱟᱜ ᱯᱷᱳᱱ ᱨᱮ ᱰᱟᱣᱩᱱᱞᱳᱰ ᱨᱮᱱᱟᱜ ᱚᱯᱥᱮᱱ ᱦᱮᱡ ᱠᱟᱱᱟ ᱯᱷᱨᱮᱱᱰᱥ, ᱱᱤᱭᱟᱹᱴᱟᱜ ᱯᱷᱳᱱ ᱟᱵᱚ ᱯᱷᱨᱤ ᱛᱮᱵᱚᱱ ᱮᱯᱞᱟᱭ ᱫᱟᱲᱮᱭᱟᱜᱼᱟ ᱯᱷᱨᱮᱱᱰᱥ᱾ ᱟᱨ ᱱᱤᱭᱟᱹ ᱵᱟᱹᱠᱤ ᱛᱤᱱᱟᱹᱜ ᱵᱚᱱ ᱧᱮᱞᱮᱫ ᱠᱟᱱ ᱯᱷᱨᱮᱱᱰᱥ, ᱵᱟᱭ ᱵᱟᱞᱟ ᱯᱷᱳᱱ ᱯᱷᱨᱮᱱᱰᱥ, ᱱᱤᱭᱟᱹ ᱟᱵᱚ ᱫᱚ ᱯᱟᱨᱪᱮᱡᱽ ᱠᱟᱛᱮ ᱵᱚᱱ ᱮᱯᱞᱟᱭ ᱫᱟᱲᱮᱭᱟᱜᱼᱟ ᱯᱷᱨᱮᱱᱰᱥ᱾ ᱛᱚ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱱᱮᱠᱥᱴ ᱵᱷᱤᱰᱤᱭᱳ ᱵᱚᱱ ᱧᱟᱯᱟᱢ ᱯᱷᱨᱮᱱᱰᱥ ᱱᱟᱣᱟ ᱴᱨᱤᱠ ᱥᱟᱶᱛᱮ᱾ ᱛᱮᱦᱮᱧᱟᱜ ᱵᱷᱤᱰᱤᱭᱳ ᱱᱚᱝᱠᱟ ᱜᱮ, ᱢᱟ ᱛᱚᱵᱮ ᱥᱟᱹᱜᱩᱱ ᱡᱚᱦᱟᱨ᱾